ᱟᱨ ᱢᱤᱫ ᱫᱷᱟᱣ ᱵᱟᱝ ᱦᱩᱭᱩᱜᱼᱟ᱾" ᱩᱥᱮᱱ ᱵᱳᱞᱴ ᱭᱩᱦᱟᱱ ᱵᱞᱤᱝᱠ ᱦᱟᱹᱲᱩᱵ ᱠᱟᱛᱮ ᱞᱩᱛᱩᱨ ᱯᱷᱮᱰ ᱨᱮ ᱱᱚᱣᱟ ᱠᱟᱛᱷᱟᱭ ᱢᱮᱛᱟᱭ ᱠᱟᱱᱟ᱾ ᱱᱚᱣᱟ ᱥᱴᱳᱨᱤ ᱫᱚ, ᱱᱚᱣᱟ ᱜᱷᱚᱴᱚᱱᱟ ᱫᱚ 2012 ᱥᱟᱞ ᱨᱮ ᱡᱟᱢᱟᱭᱠᱟ ᱨᱮ ᱡᱚᱠᱷᱚᱱ ᱴᱨᱟᱭᱟᱞ ᱦᱩᱭᱩᱜ ᱠᱟᱱᱟ, ᱛᱚᱠᱷᱚᱱ ᱩᱥᱮᱱ ᱵᱳᱞᱴ ᱟᱜ ᱯᱟᱨᱯᱷᱚᱨᱢᱮᱱᱥ ᱩᱱᱟᱹᱜ ᱱᱟᱯᱟᱭ ᱵᱟᱝ ᱛᱟᱦᱮᱸ ᱠᱟᱱᱟ᱾ ᱡᱚᱠᱷᱚᱱ ᱜᱮ ᱨᱟᱱᱤᱝ ᱮᱦᱚᱵᱚᱜᱼᱟ, ᱨᱟᱱᱤᱝ ᱢᱩᱪᱟᱹᱫ ᱨᱮ ᱩᱥᱮᱱ ᱵᱳᱞᱴ ᱛᱟᱭᱚᱢ ᱨᱮ ᱫᱚᱦᱚ ᱠᱟᱛᱮ ᱭᱩᱦᱟᱱ ᱵᱞᱤᱝᱠ ᱥᱩ ᱥᱴᱟᱭᱤᱞ ᱥᱮᱞᱤᱵᱨᱮᱥᱚᱱ ᱠᱟᱛᱮ ᱩᱥᱮᱱ ᱵᱳᱞᱴ ᱮ ᱤᱥᱟᱨᱟ ᱟᱭᱟ᱾ ᱚᱱᱟ ᱴᱨᱟᱠ ᱨᱮᱜᱮ ᱩᱥᱮᱱ ᱵᱳᱞᱴ ᱦᱟᱹᱲᱩᱵ ᱠᱟᱛᱮ ᱞᱩᱛᱩᱨ ᱯᱷᱮᱰ ᱨᱮ ᱭᱩᱦᱟᱱ ᱵᱞᱤᱝᱠ ᱱᱚᱣᱟ ᱠᱟᱛᱷᱟᱭ ᱢᱮᱛᱟᱭᱟ, "This will never happen again." ᱱᱚᱣᱟ ᱫᱚ ᱟᱨ ᱢᱤᱫ ᱫᱷᱟᱣ ᱵᱟᱝ ᱦᱩᱭᱩᱜᱼᱟ᱾ ᱴᱷᱤᱠ ᱢᱤᱫ ᱪᱟᱸᱫᱚ ᱵᱟᱹᱠᱤ ᱛᱟᱦᱮᱸ ᱠᱟᱱᱟ ᱞᱚᱱᱰᱚᱱ ᱚᱞᱤᱢᱯᱤᱠ ᱨᱮᱱᱟᱜ᱾ ᱚᱱᱟ ᱛᱟᱞᱟᱨᱮ ᱩᱥᱮᱱ ᱵᱳᱞᱴ ᱵᱟᱨᱭᱟ ᱨᱟᱱᱤᱝ ᱫᱟᱹᱲ ᱨᱮᱱᱟᱜ ᱛᱟᱦᱮᱸ ᱠᱟᱱ ᱛᱟᱭᱟ, ᱢᱮᱱᱠᱷᱟᱱ ᱩᱥᱮᱱ ᱵᱳᱞᱴ ᱚᱱᱟ ᱥᱟᱱᱟᱢᱟᱜ ᱮ ᱠᱮᱱᱥᱮᱞᱟ ᱟᱨ ᱮ ᱢᱮᱛᱟ ᱠᱚᱣᱟ, ᱮᱠᱟᱞᱛᱮ ᱧᱟᱯᱟᱢ ᱦᱩᱭᱩᱜᱼᱟ᱾ I could silence all these doubters. ᱯᱩᱨᱟᱹ ᱴᱟᱭᱤᱢ ᱯᱨᱮᱠᱴᱤᱥ ᱨᱮ ᱯᱷᱳᱠᱟᱥᱟᱭ ᱩᱥᱮᱱ ᱵᱳᱞᱴ᱾ ᱚᱱᱟ ᱛᱟᱭᱱᱚᱢ ᱯᱷᱟᱭᱱᱟᱞᱤ ᱞᱚᱱᱰᱚᱱ ᱚᱞᱤᱢᱯᱤᱠ ᱥᱮᱴᱮᱨᱚᱜᱼᱟ᱾ ᱞᱚᱱᱰᱚᱱ ᱚᱞᱤᱢᱯᱤᱠ ᱨᱮ ᱯᱷᱟᱭᱱᱟᱞ 100 ᱢᱤᱴᱟᱨ ᱨᱮᱥ᱾ ᱯᱩᱨᱟᱹ ᱡᱳᱥ ᱟᱛᱮ ᱩᱥᱮᱱ ᱵᱳᱞᱴ ᱨᱮᱰᱤ ᱢᱮᱱᱟᱜ ᱟᱠᱟᱫᱮᱭᱟ ᱨᱟᱱᱤᱝ ᱞᱟᱹᱜᱤᱫ᱾ ᱨᱟᱱᱤᱝ ᱮᱦᱚᱵᱚᱜᱼᱟ, ᱯᱷᱩᱞ ᱡᱳᱥ ᱟᱛᱮ ᱩᱥᱮᱱ ᱵᱳᱞᱴ ᱨᱟᱱᱤᱝ ᱮ ᱥᱴᱟᱨᱴᱟ ᱟᱨ ᱯᱷᱤᱱᱤᱥᱤᱝ ᱞᱟᱭᱤᱱ ᱢᱩᱪᱟᱹᱫ ᱢᱟᱲᱟᱝ ᱨᱮ ᱥᱩ ᱥᱴᱟᱭᱤᱞ ᱩᱫᱩᱜ ᱠᱟᱛᱮ ᱭᱩᱦᱟᱱ ᱵᱞᱤᱝᱠ ᱮ ᱢᱮᱛᱟᱭᱟ, "ᱦᱟᱱᱮ ᱛᱟᱢ ᱟᱢᱟᱜ ᱥᱮᱞᱤᱵᱨᱮᱥᱚᱱ ᱵᱮᱠ᱾ ᱢᱮᱱ ᱞᱮᱫ ᱢᱤᱭᱟᱹᱧ ᱥᱮ ᱱᱚᱣᱟ ᱫᱚ ᱟᱨ ᱢᱤᱫ ᱫᱷᱟᱣ ᱵᱟᱝ ᱦᱩᱭᱩᱜᱼᱟ? ᱦᱟᱱᱮ ᱛᱟᱢ ᱟᱢᱟᱜ ᱥᱮᱞᱤᱵᱨᱮᱥᱚᱱ ᱵᱮᱠ᱾" ᱩᱥᱮᱱ ᱵᱳᱞᱴ ᱢᱤᱫᱴᱮᱱ ᱱᱚᱝᱠᱟᱱ ᱨᱟᱱᱟᱨ ᱠᱟᱱᱟᱭ ᱡᱟᱦᱟᱸ ᱫᱚ ᱟᱭᱟᱜ ᱨᱮᱠᱚᱨᱰ ᱜᱮ ᱟᱡ ᱜᱮ ᱵᱨᱮᱠ ᱠᱟᱫᱟᱭ᱾ ᱩᱱᱤ ᱴᱷᱮᱱ ᱢᱚᱬᱮ ᱜᱚᱴᱮᱱ ᱣᱟᱨᱞᱰ ᱨᱮᱠᱚᱨᱰ ᱢᱮᱱᱟᱜ ᱟᱠᱟᱫᱟ᱾ ᱩᱥᱮᱱ ᱵᱳᱞᱴ ᱱᱚᱣᱟ ᱥᱴᱳᱨᱤ ᱛᱟᱞᱟᱛᱮ ᱱᱚᱣᱟ ᱵᱟᱲᱟᱭᱚᱜᱼᱟ ᱡᱮ ᱛᱤᱱᱟᱹᱜ ᱤᱜᱳᱭᱤᱥᱴᱤᱠ ᱦᱚᱲ ᱠᱟᱱᱟᱭ᱾ ᱱᱚᱣᱟ ᱵᱷᱤᱰᱤᱭᱳ ᱥᱮᱭᱟᱨ ᱞᱟᱭᱤᱠ ᱢᱟᱲᱟᱝ ᱨᱮ ᱟᱯᱮᱭᱟᱜ ᱢᱚᱱᱮ ᱨᱮ ᱢᱮᱱᱟᱜ ᱟᱠᱟᱫᱟ ᱭᱩᱦᱟᱱ ᱵᱞᱤᱝᱠ, ᱱᱚᱣᱟ ᱠᱟᱛᱷᱟ ᱯᱮ ᱢᱮᱱ ᱫᱟᱲᱮᱭᱟᱭᱟ, ᱱᱚᱣᱟ ᱫᱚ ᱟᱨ ᱢᱤᱫ ᱫᱷᱟᱣ ᱵᱟᱝ ᱦᱩᱭᱩᱜᱼᱟ᱾ This will never happen again.